ᱥᱚᱨᱠᱟᱨᱟᱜ ᱞᱮᱵᱚᱨ ᱯᱞᱮᱱᱤᱝ ᱟᱨ ᱴᱨᱮᱱᱤᱝ ᱰᱤᱯᱟᱨᱴᱢᱮᱱᱴ ᱯᱟᱦᱴᱟ ᱠᱷᱚᱱ ᱰᱩᱢᱠᱟ ᱨᱮ ᱫᱟᱨᱟᱭ ᱠᱟᱱ 25 ᱮᱯᱨᱤᱞ ᱦᱤᱞᱳᱜ ᱨᱳᱡᱽᱜᱟᱨ ᱢᱮᱞᱟ ᱦᱩᱭᱩᱜᱼᱟ, ᱡᱟᱦᱟᱸ ᱢᱮᱞᱟ ᱨᱮ ᱴᱟᱴᱟ ᱢᱳᱴᱚᱨᱥ 100 ᱜᱚᱴᱟᱝ ᱡᱩᱣᱟᱹᱱ ᱨᱤᱠᱨᱩᱴ ᱠᱚᱣᱟᱭ᱾ ᱥᱟᱶᱛᱮ ᱵᱟᱲᱟᱭ ᱛᱮᱱᱟᱜ ᱠᱟᱛᱷᱟ ᱠᱟᱱᱟ ᱡᱮ ᱱᱚᱣᱟ ᱪᱟᱹᱠᱨᱤ ᱦᱟᱛᱟᱣ ᱞᱟᱹᱜᱤᱫ 12th ᱟᱨ ITI ᱯᱟᱥ ᱞᱟᱹᱠᱛᱤ ᱠᱟᱱᱟ᱾ ᱡᱷᱟᱲᱠᱷᱚᱸᱰ ᱥᱚᱨᱠᱟᱨᱟᱜ ᱥᱨᱚᱢ ᱱᱤᱭᱳᱡᱚᱱ ᱟᱨ ᱯᱚᱨᱤᱠᱥᱚᱱ ᱵᱤᱵᱷᱟᱜᱽ ᱯᱟᱦᱴᱟ ᱠᱷᱚᱱᱟᱜ ᱫᱩᱢᱠᱟ ᱨᱮ ᱫᱟᱨᱟᱭ ᱠᱟᱱ 25 ᱮᱯᱨᱤᱞ ᱦᱤᱞᱳᱜ ᱨᱳᱡᱽᱜᱟᱨ ᱢᱮᱞᱟ ᱦᱩᱭᱩᱜᱼᱟ᱾ ᱟᱨ ᱱᱚᱣᱟ ᱨᱳᱡᱽᱜᱟᱨ ᱢᱮᱞᱟ ᱨᱮ ᱴᱟᱴᱟ ᱢᱳᱴᱚᱨᱥ 100 ᱜᱚᱴᱟᱝ ᱡᱩᱣᱟᱹᱱ ᱠᱚ ᱪᱟᱹᱠᱨᱤ ᱞᱟᱹᱜᱤᱫ ᱛᱮ ᱵᱷᱚᱨᱛᱤ ᱦᱟᱛᱟᱣ ᱠᱚᱣᱟᱭ᱾ ᱡᱟᱦᱟᱸ ᱡᱟᱦᱟᱸ ᱡᱩᱣᱟᱹᱱ ᱠᱚ ᱱᱚᱣᱟ ᱪᱟᱹᱠᱨᱤ ᱦᱟᱛᱟᱣ ᱞᱟᱹᱜᱤᱫ ᱛᱮ ᱠᱩᱨᱩᱢᱩᱴᱩ ᱨᱮ ᱢᱮᱱᱟᱜ ᱠᱟᱜ ᱠᱚᱣᱟ, ᱩᱱᱠᱩ ᱠᱚᱫᱚ 12th ᱟᱨ ITI ᱯᱟᱥ ᱦᱩᱭᱩᱜ ᱞᱟᱹᱠᱛᱤ ᱠᱟᱱᱟ᱾ ᱥᱟᱶ ᱥᱟᱶᱛᱮ ᱩᱱᱠᱩ ᱠᱚᱣᱟᱜ ᱩᱢᱮᱨ ᱫᱚ 18 ᱠᱷᱚᱱᱟᱜ 23 ᱥᱮᱨᱢᱟ ᱦᱩᱭᱩᱜ ᱞᱟᱹᱠᱛᱤ ᱠᱟᱱᱟ᱾ ᱡᱟᱦᱟᱸ ᱡᱟᱦᱟᱸᱭ ᱠᱮᱱᱰᱤᱰᱮᱴ ᱠᱚ ᱵᱟᱪᱷᱟᱣ ᱠᱚᱣᱟ, ᱩᱱᱠᱩ ᱪᱟᱸᱫᱚ ᱯᱤᱪᱷᱩ 10,023 ᱴᱟᱠᱟ ᱧᱟᱢ ᱟᱠᱚ᱾ ᱡᱟᱦᱟᱸ ᱡᱟᱦᱟᱸᱭ ᱱᱚᱣᱟ ᱪᱟᱹᱠᱨᱤ ᱦᱟᱛᱟᱣ ᱞᱟᱹᱜᱤᱫ ᱛᱮ ᱱᱤᱛ ᱨᱮᱵᱮᱱ ᱢᱮᱱᱟᱜ ᱠᱟᱜ ᱠᱚᱣᱟ, ᱩᱱᱠᱩ rojgarjharkhand.gov.in ᱨᱮ ᱪᱟᱞᱟᱣ ᱠᱟᱛᱮ ᱨᱮᱡᱤᱥᱴᱟᱨ ᱫᱟᱲᱮᱭᱟᱜᱼᱟ ᱠᱚ᱾ ᱱᱚᱣᱟ ᱪᱟᱹᱠᱨᱤ ᱦᱟᱛᱟᱣ ᱞᱟᱹᱜᱤᱫ ᱛᱮ ᱡᱟᱦᱟᱸ ᱡᱟᱦᱟᱸᱭ ᱠᱮᱱᱰᱤᱰᱮᱴ ᱠᱚ ᱪᱟᱞᱟᱜᱼᱟ, ᱩᱱᱠᱩ ᱮᱠᱟᱰᱮᱢᱤᱠ ᱮᱰᱩᱠᱮᱥᱚᱱᱟᱞ ᱯᱨᱚᱢᱟᱱ ᱯᱚᱛᱨᱚ, ᱟᱫᱷᱟᱨ ᱠᱟᱨᱰ, ᱯᱟᱥᱯᱳᱨᱴ ᱥᱟᱭᱤᱡ ᱯᱷᱳᱴᱳ, ᱱᱤᱭᱳᱡᱚᱱ ᱨᱮᱡᱤᱥᱴᱟᱨ ᱠᱟᱨᱰ ᱟᱨ ᱵᱟᱭᱳᱰᱟᱴᱟ ᱥᱟᱶᱛᱮ ᱱᱚᱰᱮ ᱠᱚ ᱪᱟᱞᱟᱣ ᱦᱩᱭᱩᱜ ᱛᱟᱠᱚᱣᱟ᱾ ᱱᱚᱣᱟ ᱡᱟᱦᱟᱸ ᱫᱩᱢᱠᱟ ᱨᱮ ᱨᱳᱡᱽᱜᱟᱨ ᱢᱮᱞᱟ ᱠᱟᱹᱢᱤ ᱦᱚᱨᱟ ᱦᱩᱭᱩᱜᱼᱟ, ᱡᱟᱦᱟᱸ ᱨᱮ ᱟᱹᱰᱤ ᱜᱟᱱ ᱡᱩᱣᱟᱹᱱ ᱜᱮ ᱱᱚᱣᱟ ᱨᱳᱡᱽᱜᱟᱨ ᱢᱮᱞᱟ ᱨᱮ ᱫᱟᱣ ᱦᱟᱛᱟᱣ ᱞᱟᱹᱜᱤᱫ ᱛᱮ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ ᱵᱟᱲᱟᱭ ᱛᱮᱱᱟᱜ ᱠᱟᱛᱷᱟ ᱠᱟᱱᱟ, ᱡᱷᱟᱲᱠᱷᱚᱸᱰ ᱯᱚᱱᱚᱛ ᱨᱮ ᱱᱤᱛᱚᱜ ᱨᱳᱡᱽᱜᱟᱨ ᱤᱫᱤ ᱠᱟᱛᱮ ᱟᱹᱰᱤ ᱜᱟᱱ ᱡᱩᱣᱟᱹᱱ ᱠᱚᱜᱮ ᱱᱤᱛ ᱟᱥ ᱨᱮ ᱢᱮᱱᱟᱜ ᱟᱠᱟᱫ ᱠᱚᱣᱟ᱾ ᱱᱚᱣᱟ ᱢᱩᱫᱽᱨᱮ ᱥᱚᱨᱠᱟᱨᱟᱜ ᱠᱩᱨᱩᱢᱩᱴᱩ ᱛᱚᱸᱜᱮ ᱢᱮᱱᱟᱜ ᱟᱠᱟᱫᱟ ᱡᱮ ᱡᱷᱟᱲᱠᱷᱚᱸᱰ ᱯᱚᱱᱚᱛ ᱨᱮᱱ ᱡᱩᱣᱟᱹᱱ ᱠᱚ ᱪᱤᱠᱟᱛᱮ ᱪᱟᱹᱠᱨᱤ ᱮᱢ ᱫᱟᱲᱮ ᱟᱠᱚᱣᱟᱭ᱾ ᱟᱨ ᱚᱱᱟ ᱨᱮᱭᱟᱜ ᱜᱮ ᱱᱚᱣᱟ ᱢᱤᱫ ᱯᱟᱹᱣᱲᱤ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾